ᱛᱮᱦᱮᱧ ᱫᱚ ᱦᱤᱛᱟᱹᱞ ᱯᱩᱛᱷᱤ ᱠᱷᱚᱱ ᱟᱨ ᱢᱤᱫᱴᱟᱝ ᱡᱚᱠᱷᱮᱡ ᱵᱚ ᱧᱮᱞᱟ᱾ ᱱᱚᱣᱟ ᱡᱚᱠᱷᱮᱡ ᱫᱚ ᱦᱩᱭᱩᱜ ᱠᱟᱱᱟ ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱡᱚᱠᱷᱮᱡ ᱛᱮᱦᱮᱧ ᱵᱚᱱ ᱧᱮᱞᱟ ᱟᱨ ᱱᱚᱣᱟ ᱠᱚᱨᱮᱱᱟᱜ ᱱᱟᱥᱮᱱᱟᱜ ᱢᱮᱱᱮᱛ ᱦᱚᱸᱵᱚᱱ ᱧᱮᱞ ᱛᱚᱨᱟᱭᱟ᱾ ᱮᱛᱚᱦᱚᱵ ᱠᱷᱚᱫ ᱨᱮ ᱚᱞ ᱟᱠᱟᱱᱟ, ᱟᱢᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱟᱫᱚ ᱠᱤᱱ ᱦᱟᱨᱟ ᱡᱩᱦᱩᱭᱮᱱ᱾ ᱱᱚᱣᱟ ᱠᱷᱚᱫ ᱨᱮᱱᱟᱜ ᱢᱮᱱᱮᱛ ᱫᱚ ᱟᱹᱰᱤᱜᱟᱱ ᱠᱷᱚᱫ ᱨᱮᱱᱟᱜ ᱢᱮᱱᱮᱛ ᱜᱮ ᱯᱟᱲᱦᱟᱣ ᱛᱮᱜᱮ ᱵᱩᱡᱷᱟᱹᱜ ᱠᱟᱱᱟ᱾ ᱟᱫᱚ ᱮᱱᱦᱚᱸ ᱡᱮᱛᱮ ᱨᱮᱦᱚᱸ ᱱᱚᱣᱟ ᱠᱚᱨᱮᱱᱟᱜ ᱢᱮᱱᱮᱛ ᱱᱟᱥᱮᱧ ᱞᱟᱹᱭ ᱛᱚᱨᱟᱭᱟ ᱢᱮᱱᱛᱮᱧ ᱢᱮᱱ ᱟᱠᱟᱫᱼᱟ᱾ ᱚᱱᱟ ᱠᱷᱟᱹᱛᱤᱨ ᱛᱮ ᱟᱵᱚ ᱵᱚᱱ ᱵᱩᱡᱷᱟᱹᱣ ᱨᱮᱦᱚᱸ ᱱᱟᱦᱟᱜ ᱡᱚᱛᱚ ᱠᱷᱚᱫ ᱨᱮᱱᱟᱜ ᱢᱮᱱᱮᱛ ᱜᱮ ᱱᱟᱥᱮ ᱱᱟᱥᱮᱧ ᱞᱟᱹᱭ ᱛᱚᱨᱟᱭᱟ᱾ ᱡᱟᱦᱟᱸ ᱞᱮᱠᱟ ᱱᱚᱣᱟ ᱠᱷᱚᱫ ᱨᱮᱭ ᱢᱮᱱ ᱟᱠᱟᱫᱼᱟ ᱡᱮ ᱟᱢᱟᱜ ᱛᱷᱩᱢ ᱛᱮ, ᱢᱮᱱᱮᱛ ᱫᱚ ᱫᱷᱚᱨᱢᱚᱣᱟᱜ ᱛᱷᱩᱢ ᱛᱮ ᱫᱤᱱ ᱠᱚᱫᱚ ᱟᱹᱰᱤ ᱱᱟᱯᱟᱭ ᱛᱮᱜᱮ ᱯᱟᱨᱚᱢ ᱤᱫᱤ ᱟᱠᱟᱱᱟ᱾ ᱱᱚᱝᱠᱟᱛᱮ ᱯᱤᱞᱪᱩ ᱛᱤᱠᱤᱱ ᱦᱚᱸ ᱛᱟᱭᱚᱢ ᱫᱚᱠᱤᱱ ᱦᱟᱨᱟ ᱡᱩᱦᱩ ᱟᱠᱟᱱᱟ, ᱢᱮᱱᱮᱛ ᱫᱚᱠᱤᱱ ᱦᱟᱨᱟ ᱡᱩᱣᱟᱹᱱ ᱟᱠᱟᱱᱟ᱾ ᱱᱚᱣᱟ ᱥᱟᱦᱴᱟ ᱨᱮ ᱱᱟᱦᱟᱜ ᱡᱟᱦᱟᱸ ᱟᱸᱴ ᱟᱹᱲᱟᱹ ᱞᱮᱠᱟᱛᱮ ᱪᱮᱛᱟᱱ ᱠᱚᱨᱮ ᱛᱟᱦᱮᱸ ᱠᱟᱱᱟ, ᱚᱱᱟ ᱦᱩᱭᱩᱜ ᱠᱟᱱᱟ ᱥᱟᱦᱲᱟ ᱦᱩᱭᱩᱜ ᱠᱟᱱᱟ ᱵᱷᱚᱠᱛᱤ, ᱜᱚᱨᱚᱡᱽ ᱥᱟᱛᱞᱟᱜ ᱢᱟᱱᱟᱣ, ᱧᱟᱱ ᱦᱩᱭᱩᱜ ᱠᱟᱱᱟ ᱵᱟᱰᱟᱭ ᱧᱟᱢ, ᱪᱚᱞ ᱦᱩᱭᱩᱜ ᱠᱟᱱᱟ ᱠᱟᱹᱢᱤ ᱨᱮ ᱞᱟᱜᱟᱣ, ᱥᱩᱞᱮᱱ ᱦᱩᱭᱩᱜ ᱠᱟᱱᱟ ᱟᱹᱥᱩᱞ ᱡᱚᱝ᱾ ᱤᱱᱟᱹ ᱛᱟᱭᱚᱢ 11 ᱥᱟᱦᱴᱟ ᱨᱮᱱᱟᱜ ᱵᱟᱨ ᱠᱷᱚᱫ ᱵᱚᱱ ᱧᱮᱞᱟ, ᱵᱟᱨᱟᱜ ᱠᱷᱚᱫ ᱵᱚᱱ ᱧᱮᱞᱟ, ᱚᱱᱟ ᱚᱞ ᱟᱠᱟᱱᱟ, ᱥᱤᱨᱤᱡ ᱛᱤᱸᱜᱩ ᱚᱪᱚᱜ ᱟᱢ ᱢᱟ ᱯᱤᱞᱪᱩ ᱛᱤᱠᱤᱱ ᱢᱟ ᱠᱩᱲᱤ ᱠᱚᱲᱟ ᱡᱩᱨᱤ ᱡᱚᱛᱟᱢ ᱡᱟᱱᱟᱢ ᱪᱚᱞᱮᱫ ᱠᱤᱱ᱾ ᱱᱚᱣᱟ ᱨᱮᱱᱟᱜ ᱢᱮᱱᱮᱛ ᱦᱩᱭᱩᱜ ᱠᱟᱱᱟ, ᱥᱤᱨᱤᱡ ᱛᱤᱸᱜᱩ ᱞᱟᱹᱜᱤᱫ ᱜᱮ ᱥᱮ ᱥᱤᱨᱡᱚᱱ ᱛᱤᱸᱜᱩ ᱚᱪᱚᱭ ᱞᱟᱹᱜᱤᱫ ᱜᱮ ᱫᱷᱚᱨᱢᱚ ᱫᱚ ᱯᱤᱞᱪᱩ ᱛᱤᱠᱤᱱ ᱫᱚ ᱢᱤᱫ ᱠᱩᱲᱤ ᱟᱨ ᱢᱤᱫ ᱠᱚᱲᱟ ᱱᱚᱝᱠᱟ ᱡᱩᱨᱤ ᱡᱚᱛᱟ ᱜᱮᱭ ᱡᱟᱱᱟᱢ ᱚᱪᱚ ᱞᱮᱫ ᱠᱤᱱ ᱛᱟᱦᱮᱱ᱾ ᱯᱤᱞᱪᱩ ᱛᱤᱠᱤᱱ ᱢᱟ ᱢᱮᱱᱠᱷᱟᱱ ᱵᱟᱹᱠᱤᱱ ᱡᱚᱛᱟ ᱞᱮᱱ, ᱵᱚᱭᱦᱟ ᱵᱚᱭᱦᱟ ᱱᱟᱯᱟᱭ ᱜᱮᱠᱤᱱ ᱛᱟᱦᱮᱸ ᱦᱟᱹᱯᱤᱭᱮᱱ᱾ ᱯᱤᱞᱪᱩ ᱛᱤᱠᱤᱱ ᱦᱟᱨᱟ ᱢᱟᱠᱤᱱ ᱦᱟᱨᱟ ᱡᱩᱣᱟᱹᱱ ᱮᱱᱟ, ᱦᱟᱨᱟ ᱡᱩᱦᱩᱭᱮᱱᱟ ᱠᱤᱱ, ᱤᱠᱷᱟᱹᱱ ᱩᱱᱠᱤᱱ ᱫᱚ ᱵᱟᱹᱠᱤᱱ ᱡᱩᱨᱤ ᱡᱚᱛᱟ ᱞᱮᱱᱟ᱾ ᱩᱱᱠᱤᱱ ᱫᱚ ᱵᱚᱭᱦᱟ ᱞᱮᱠᱟᱜᱮ ᱟᱹᱰᱤ ᱱᱟᱯᱟᱭ ᱨᱮᱠᱤᱱ ᱛᱟᱦᱮᱸ ᱛᱷᱤᱨ ᱮᱱᱟ, ᱛᱟᱦᱮᱸ ᱦᱟᱹᱯᱤᱭᱮᱱᱟ᱾ ᱡᱤᱣᱤ ᱡᱤᱱᱩ ᱠᱚ ᱡᱚᱛᱟᱜ ᱫᱚ ᱩᱱᱠᱩ ᱧᱮᱞ ᱛᱮᱦᱚᱸ ᱟᱹᱠᱤᱱ ᱫᱚ ᱵᱟᱹᱠᱤᱱ ᱡᱚᱛᱟ ᱞᱮᱱ ᱠᱟᱹᱭ ᱠᱤᱱ ᱢᱮᱛᱟᱫ᱾ ᱟᱹᱠᱤᱱ ᱢᱟ ᱵᱤᱨ ᱵᱩᱨᱩ ᱨᱮᱠᱤᱱ ᱛᱟᱦᱮᱸ ᱠᱟᱱᱟ, ᱡᱤᱣᱤ ᱡᱤᱱᱛᱩ ᱠᱚ ᱥᱟᱞᱟᱜ ᱜᱮᱠᱤᱱ ᱛᱟᱦᱮᱸ ᱠᱟᱱᱟ᱾ ᱟᱫᱚ ᱡᱤᱣᱤ ᱡᱤᱱᱛᱩ ᱠᱚᱠᱚ ᱡᱩᱨᱤ ᱡᱚᱛᱟᱜ ᱛᱟᱦᱮᱱᱚᱜ, ᱩᱱᱠᱩ ᱧᱮᱞ ᱛᱮᱦᱚᱸ ᱯᱤᱞᱪᱩ ᱛᱤᱠᱤᱱ ᱫᱚ ᱵᱟᱹᱠᱤᱱ ᱡᱩᱨᱤ ᱡᱚᱛᱟ ᱞᱮᱱᱟ᱾ ᱟᱨ ᱚᱱᱟ ᱡᱩᱨᱤ ᱡᱚᱛᱟ ᱫᱚ, ᱚᱱᱟ ᱫᱚ ᱠᱟᱹᱭ ᱢᱮᱱᱛᱮ ᱠᱤᱱ ᱢᱮᱛᱟ ᱦᱟᱫᱼᱟ᱾ ᱟᱢ ᱦᱚᱸ ᱩᱱᱠᱤᱱᱟᱜ ᱚᱱᱟ ᱠᱟᱛᱷᱟᱢ ᱵᱟᱰᱟᱭ ᱠᱮᱫ, ᱡᱚᱯᱚᱛᱟ ᱠᱟᱹᱠᱤᱱ ᱞᱮᱠᱟᱱ ᱟᱢᱮᱢ ᱢᱮᱱ ᱠᱮᱫ᱾ ᱯᱤᱞᱪᱩ ᱛᱤᱠᱤᱱ ᱡᱤᱣᱤ ᱡᱤᱱᱛᱩ ᱠᱚ ᱧᱮᱞ ᱠᱟᱛᱮ ᱦᱚᱸ ᱵᱟᱹᱠᱤᱱ ᱡᱩᱨᱤ ᱡᱚᱛᱟ ᱞᱮᱱᱟ, ᱟᱨ ᱚᱱᱟ ᱡᱩᱨᱤ ᱡᱚᱛᱟ ᱛᱟᱦᱮᱱ ᱫᱚ ᱢᱤᱫᱴᱟᱝ ᱠᱟᱹᱭ ᱠᱤᱱ ᱢᱮᱛᱟᱜ ᱠᱟᱱ ᱛᱟᱦᱮᱱᱚᱜ᱾ ᱟᱫᱚ ᱚᱱᱟ ᱫᱚ ᱫᱷᱚᱨᱢᱚᱭ ᱵᱟᱰᱟᱭ ᱧᱟᱢ ᱠᱮᱜᱼᱟ, ᱩᱱᱠᱤᱱᱟᱜ ᱠᱟᱛᱷᱟ, ᱢᱚᱱᱮ ᱨᱮᱱᱟᱜ ᱠᱟᱛᱷᱟᱭ ᱵᱟᱰᱟᱭ ᱧᱟᱢ ᱠᱮᱜᱼᱟ᱾ ᱚᱱᱟᱛᱮ ᱩᱱᱠᱤᱱ ᱡᱚᱛᱟ ᱠᱟᱹᱠᱤᱱ ᱞᱟᱹᱜᱤᱫ ᱮ ᱩᱭᱦᱟᱹᱨ ᱠᱮᱜᱼᱟ ᱥᱮ ᱫᱷᱚᱨᱢᱚᱭ ᱢᱮᱱ ᱠᱮᱜᱼᱟ᱾ ᱢᱤᱫ ᱫᱤᱱ ᱥᱮᱛᱟᱜ ᱯᱤᱞᱪᱩ ᱛᱤᱠᱤᱱ ᱥᱟᱜᱟᱜ ᱠᱤᱱ ᱦᱚᱫᱮᱫ, ᱠᱷᱟᱞᱟᱜ ᱨᱮᱞᱟᱝ ᱫᱟᱠᱟ ᱡᱚᱝᱟ, ᱚᱱᱠᱟ ᱠᱤᱱ ᱜᱟᱞᱮᱫ᱾ ᱟᱫᱚ ᱢᱤᱫ ᱫᱤᱱ ᱦᱤᱞᱳᱜ ᱫᱚ ᱯᱤᱞᱪᱩ ᱛᱤᱠᱤᱱ ᱫᱚ ᱥᱟᱜᱟᱜ ᱠᱤᱱ ᱦᱚᱫᱮᱜᱼᱟ᱾ ᱥᱟᱜᱟᱜ ᱠᱤᱱ ᱦᱚᱫᱮᱜᱼᱟ᱾ ᱟᱫᱚ ᱪᱮᱫ ᱠᱤᱱ ᱢᱮᱱᱮᱜᱼᱟ ᱡᱮ ᱱᱚᱣᱟ ᱫᱚ ᱟᱞᱟᱝ ᱠᱷᱟᱞᱟᱜ ᱨᱮᱞᱟᱝ ᱫᱟᱠᱟ ᱡᱚᱝᱟ ᱢᱮᱱᱛᱮ ᱱᱚᱝᱠᱟ ᱠᱤᱱ ᱜᱟᱞᱢᱟᱨᱟᱣ ᱡᱚᱝ ᱠᱟᱱᱟ᱾ ᱦᱟᱺᱰᱤ ᱫᱚᱦᱚᱭ ᱵᱤᱱ, ᱚᱱᱟ ᱫᱚ ᱟᱢᱮᱢ ᱟᱲᱟᱝ ᱠᱮᱫ, ᱯᱤᱞᱪᱩ ᱛᱤᱠᱤᱱ ᱟᱢ ᱞᱟᱹᱜᱤᱫ ᱠᱤᱱ ᱠᱚᱭᱚᱜ ᱨᱟᱠᱟᱵ ᱠᱮᱫ᱾ ᱟᱫᱚ ᱯᱤᱞᱪᱩ ᱛᱤᱠᱤᱱᱟᱜ ᱱᱚᱝᱠᱟ ᱜᱟᱯᱟᱞᱢᱟᱨᱟᱣ ᱟᱸᱡᱚᱢ ᱠᱟᱛᱮ ᱡᱮ ᱠᱷᱟᱞᱟᱜ ᱨᱮᱞᱟᱝ ᱫᱟᱠᱟ ᱡᱚᱝᱟ ᱢᱮᱱᱛᱮ ᱡᱟᱦᱟᱸ ᱠᱤᱱ ᱜᱟᱞᱢᱟᱨᱟᱣ ᱠᱟᱱ ᱛᱟᱦᱮᱱ, ᱚᱱᱟ ᱜᱟᱞᱢᱟᱨᱟᱣ ᱟᱸᱡᱚᱢ ᱠᱟᱛᱮ ᱫᱷᱚᱨᱢᱚ ᱫᱚ ᱦᱟᱺᱰᱤ ᱫᱚᱦᱚᱭ ᱵᱤᱱ ᱢᱮᱱᱛᱮ ᱟᱲᱟᱝ ᱟᱫ ᱠᱤᱱᱟ ᱥᱮᱨᱢᱟ ᱫᱤᱥᱚᱢ ᱠᱷᱚᱱ᱾ ᱮᱱᱠᱷᱟᱱ ᱯᱤᱞᱪᱩ ᱛᱤᱠᱤᱱ ᱦᱚᱸ ᱫᱷᱚᱨᱢᱚᱣᱟᱜ ᱟᱲᱟᱝ ᱟᱸᱡᱚᱢ ᱠᱟᱛᱮ ᱪᱮᱛᱟᱱ ᱥᱮᱫ ᱠᱤᱱ ᱠᱚᱭᱚᱜ ᱨᱟᱠᱟᱵ ᱠᱮᱫᱮᱭᱟ᱾ ᱥᱟᱺᱜᱤᱧ ᱧᱚᱜ ᱨᱮ ᱢᱟᱹᱱᱢᱤ ᱨᱩᱯ ᱛᱮ ᱟᱢ ᱦᱚᱸᱢ ᱚᱯᱮ ᱞᱮᱱ, ᱧᱮᱞ ᱠᱮᱫ ᱢᱮᱠᱤᱱ ᱯᱤᱞᱪᱩ ᱛᱤᱠᱤᱱ ᱟᱢᱮᱢ ᱦᱤᱡᱩᱜ ᱠᱟᱱ᱾ ᱟᱫᱚ ᱚᱱᱠᱟ ᱟᱲᱟᱝ ᱮᱫ ᱛᱩᱞᱩᱡ ᱫᱷᱚᱨᱢᱚ ᱫᱚ ᱥᱟᱺᱜᱤᱧ ᱨᱮᱜᱮ ᱢᱟᱹᱱᱢᱤ ᱞᱮᱠᱟ ᱠᱤᱱ ᱧᱮᱞ ᱠᱮᱫᱮᱭᱟ ᱯᱤᱞᱪᱩ ᱛᱤᱠᱤᱱ᱾ ᱢᱟᱹᱱᱢᱤ ᱨᱩᱯ ᱛᱮ ᱚᱯᱮᱞ ᱠᱟᱛᱮ ᱦᱤᱡᱩᱜ ᱠᱟᱱᱟ ᱢᱮᱱᱛᱮ ᱯᱤᱞᱪᱩ ᱛᱤᱠᱤᱱ ᱠᱤᱱ ᱧᱮᱞ ᱠᱮᱫᱮᱭᱟ᱾ ᱱᱩᱭ ᱫᱚ ᱩᱱᱤ ᱜᱮ ᱡᱟᱣᱮ ᱟᱲᱟᱝ ᱟᱞᱟᱝ ᱠᱟᱱ, ᱟᱹᱠᱤᱱ ᱦᱚᱸ ᱚᱱᱠᱟ ᱠᱤᱱ ᱢᱮᱱᱟᱱ ᱟᱢ ᱦᱚᱸᱢ ᱥᱮᱴᱮᱨᱮᱱ᱾ ᱟᱫᱚ ᱛᱤᱱ ᱡᱚᱦᱚᱜ ᱢᱟᱹᱱᱢᱤ ᱨᱩᱯ ᱛᱮ ᱫᱷᱚᱨᱢᱚ ᱟᱹᱠᱤᱱ ᱥᱮᱱᱮ ᱦᱤᱡᱩᱜ ᱠᱟᱱᱟ ᱢᱮᱱᱛᱮ ᱠᱤᱱ ᱧᱮᱞ ᱠᱮᱫᱮᱭᱟ ᱯᱤᱞᱪᱩ ᱛᱤᱠᱤᱱ, ᱟᱫᱚ ᱠᱤᱱ ᱢᱮᱱᱮᱜᱼᱟ ᱡᱮ ᱱᱩᱭ ᱜᱮ ᱡᱟᱣ ᱦᱚᱸ ᱟᱞᱟᱝ ᱫᱚᱭ ᱟᱲᱟᱝ ᱟᱞᱟᱝ ᱠᱟᱱ ᱛᱟᱦᱮᱸᱫ᱾ ᱚᱱᱠᱟ ᱦᱚᱸᱠᱤᱱ ᱢᱮᱱᱮᱫ ᱛᱩᱞᱩᱡ ᱫᱷᱚᱨᱢᱚ ᱦᱚᱸ ᱟᱹᱠᱤᱱ ᱴᱷᱮᱱᱮ ᱥᱮᱴᱮᱨᱮᱱᱟ᱾ ᱨᱟᱹᱥᱠᱟᱹ ᱥᱮᱞᱮᱫ ᱟᱵᱟ ᱢᱮᱱᱛᱮ ᱟᱢ ᱦᱚᱦᱚᱣᱟᱛᱮ ᱯᱤᱞᱪᱩ ᱛᱤᱠᱤᱱ ᱜᱚᱰᱟᱫ ᱢᱮᱠᱤᱱ ᱟᱢ ᱦᱚᱸᱢ ᱛᱷᱩᱢᱟᱫ ᱠᱤᱱ᱾ ᱮᱱᱠᱷᱟᱱ ᱛᱤᱱ ᱡᱚᱦᱚᱜ ᱫᱷᱚᱨᱢᱚ ᱟᱹᱠᱤᱱ ᱴᱷᱮᱱᱮ ᱥᱮᱴᱮᱨᱮᱱᱟ, ᱯᱤᱞᱪᱩ ᱛᱤᱠᱤᱱ ᱫᱚ ᱟᱹᱰᱤ ᱨᱟᱹᱥᱠᱟᱹ ᱥᱟᱛᱞᱟᱜ ᱟᱵᱟ ᱢᱮᱱᱛᱮ ᱢᱮᱱ ᱠᱟᱛᱮ ᱥᱮ ᱦᱚᱦᱚᱣᱟᱛᱮ ᱯᱤᱞᱪᱩ ᱛᱤᱠᱤᱱ ᱫᱚ ᱫᱷᱚᱨᱢᱚ ᱠᱤᱱ ᱜᱚᱰ ᱟᱫᱮᱭᱟ ᱟᱨ ᱫᱷᱚᱨᱢᱚ ᱦᱚᱸ ᱯᱤᱞᱪᱩ ᱛᱤᱠᱤᱱᱮ ᱛᱷᱩᱢᱟᱫ ᱠᱤᱱᱟ, ᱢᱮᱱᱮᱫ ᱫᱚ ᱟᱥᱤᱨᱵᱟᱫᱮ ᱮᱢᱟᱫ ᱠᱤᱱᱟ᱾ ᱯᱤᱞᱪᱩ ᱛᱤᱠᱤᱱ ᱦᱚᱸ ᱟᱫᱚ ᱠᱤᱱ ᱠᱩᱞᱤ ᱜᱚᱫ ᱠᱮᱫ ᱢᱮ, "ᱚᱠᱟᱨᱮᱢ ᱛᱟᱦᱮᱱ ᱠᱟᱱ ᱟᱵᱟ, ᱪᱮᱫᱟᱜ ᱵᱟᱢ ᱦᱤᱡᱩᱜ?" ᱟᱫᱚ ᱯᱤᱞᱪᱩ ᱛᱤᱠᱤᱱ ᱦᱚᱸ ᱛᱟᱭᱚᱢ ᱫᱚ ᱫᱷᱚᱨᱢᱚ ᱠᱤᱱ ᱠᱩᱞᱤᱭᱮ ᱠᱟᱱᱟ ᱡᱮ, "ᱟᱵᱟ", ᱟᱵᱟ ᱢᱮᱱᱮᱫ ᱫᱚ ᱱᱟᱦᱟᱜ ᱟᱭᱳ ᱟᱨ ᱵᱟᱵᱟ ᱢᱤᱫ ᱫᱷᱟᱣ ᱛᱮ ᱦᱚᱦᱚ ᱨᱮᱱᱟᱜ, "ᱟᱵᱟ, ᱟᱢ ᱫᱚ ᱚᱠᱟᱨᱮᱢ ᱛᱟᱦᱮᱱᱟ ᱟᱨ ᱪᱮᱫᱟᱜ ᱵᱟᱢ ᱦᱤᱡᱩᱜ ᱠᱟᱱᱟ?" ᱢᱮᱱᱛᱮ ᱠᱤᱱ ᱠᱩᱞᱤ ᱠᱮᱫᱮᱭᱟ᱾ ᱱᱚᱣᱟ ᱥᱟᱦᱴᱟ ᱨᱮ ᱛᱤᱱᱟᱹᱝ ᱜᱟᱱ ᱟᱹᱴ ᱟᱹᱲᱟᱹ ᱞᱮᱠᱟᱛᱮ ᱵᱚᱱ ᱧᱮᱞᱟ, ᱡᱟᱱᱟᱢ ᱪᱚ, ᱡᱟᱱᱟᱢ ᱚᱪᱚ, ᱡᱚᱯᱚᱛᱟ, ᱟᱹᱬᱫᱤ, ᱵᱟᱯᱞᱟ, ᱟᱵᱟ, ᱟᱭᱳ ᱵᱟᱵᱟ ᱡᱚᱲᱟᱣ ᱠᱟᱛᱮ ᱦᱚᱦᱚ, ᱨᱚᱲ ᱪᱮᱫᱚᱜ ᱜᱤᱫᱽᱨᱟᱹ ᱠᱚ ᱢᱮᱱᱮᱠ ᱟᱭᱳ ᱪᱮ ᱵᱟᱵᱟ ᱵᱟᱱᱟ ᱦᱚᱲ ᱜᱮ ᱟᱵᱟ ᱠᱚ ᱦᱚᱦᱚ ᱟᱹᱠᱤᱱᱟ᱾ ᱱᱤᱭᱟᱹ ᱛᱟᱭᱚᱢ 12 ᱥᱟᱦᱴᱟ ᱨᱮᱵᱚᱱ ᱧᱮᱞᱟ, 12 ᱟᱱᱟᱜ ᱡᱚᱠᱷᱮᱡ᱾ ᱱᱚᱣᱟ ᱨᱮ ᱚᱞ ᱟᱠᱟᱱᱟ, "ᱤᱧ ᱫᱩᱧ ᱛᱟᱦᱮᱱ ᱠᱟᱱ ᱫᱩᱞᱟᱹᱲ ᱥᱟᱱᱟᱢ ᱯᱟᱲᱟ ᱜᱮ, ᱦᱤᱡᱩᱜ ᱵᱟᱹᱧ ᱞᱟᱹᱠᱛᱤ ᱞᱮᱱ ᱩᱱᱫᱤᱱ ᱟᱢᱮᱢ ᱞᱟᱹᱭᱟᱫ ᱠᱤᱱ᱾" ᱟᱫᱚ ᱱᱚᱣᱟ ᱠᱷᱚᱫ ᱨᱮ ᱫᱷᱚᱨᱢᱚᱭ ᱢᱮᱱᱮᱜᱼᱟ ᱡᱮ, ᱤᱧ ᱫᱚ ᱫᱩᱞᱟᱹᱲ ᱥᱟᱱᱟᱢ ᱯᱟᱲᱟ ᱜᱤᱧ ᱛᱟᱦᱮᱱᱟ, ᱜᱚᱴᱟ ᱯᱟᱲᱟ ᱜᱤᱧ ᱛᱟᱦᱮᱱᱟ᱾ ᱩᱱᱫᱤᱱ ᱫᱚ ᱦᱤᱡᱩᱜ ᱨᱮᱱᱟᱜ ᱞᱟᱹᱠᱛᱤ ᱵᱟᱝ ᱛᱟᱦᱮᱸ ᱠᱟᱱᱟ ᱥᱮ ᱦᱤᱡᱩᱜ ᱨᱮᱱᱟᱜ ᱞᱟᱹᱠᱛᱤ ᱵᱟᱹᱧ ᱵᱩᱡᱷᱟᱹᱣ ᱞᱮᱜᱼᱟ, ᱚᱱᱟ ᱠᱷᱟᱹᱛᱤᱨ ᱛᱮ ᱵᱟᱹᱧ ᱦᱮᱡ ᱞᱮᱱᱟ ᱢᱮᱱᱛᱮ ᱫᱷᱚᱨᱢᱚᱭ ᱞᱟᱹᱭ ᱨᱩᱣᱟᱹᱲᱟᱫ ᱠᱤᱱᱟ᱾ ᱱᱤᱛᱚᱜ ᱟᱹᱵᱤᱱ ᱡᱚᱢ ᱧᱩ ᱠᱚᱵᱤᱱ ᱵᱟᱰᱟᱭ ᱤᱫᱤ ᱠᱮᱫ, ᱟᱹᱵᱤᱱ ᱛᱤᱛᱮ ᱦᱟᱺᱰᱤᱧ ᱟᱸᱥ ᱠᱟᱱ, ᱚᱱᱟ ᱛᱤᱧ ᱦᱮᱡ ᱮᱱ᱾ ᱟᱫᱚ ᱫᱷᱚᱨᱢᱚ ᱪᱮᱫ ᱮ ᱢᱮᱛᱟ ᱟᱹᱠᱤᱱ ᱠᱟᱱᱟ? ᱱᱤᱛᱚᱜ ᱟᱹᱵᱤᱱ ᱫᱚ ᱡᱚᱢ ᱧᱩ ᱠᱚᱦᱚᱸ ᱵᱟᱹᱭ ᱵᱟᱹᱭ ᱛᱮᱵᱤᱱ ᱵᱟᱰᱟᱭ ᱤᱫᱤ ᱠᱮᱜᱼᱟ, ᱚᱱᱟᱛᱮ ᱱᱤᱛᱚᱜ ᱫᱚ ᱟᱹᱵᱤᱱ ᱴᱷᱮᱱ ᱠᱷᱚᱱ ᱤᱧ ᱦᱟᱺᱰᱤᱧ ᱟᱸᱥᱚᱜ ᱠᱟᱱᱟ, ᱚᱱᱟᱛᱮ ᱛᱮᱦᱮᱧ ᱫᱩᱧ ᱦᱮᱡ ᱟᱠᱟᱱᱟ᱾ ᱯᱤᱞᱪᱩ ᱛᱤᱠᱤᱱ ᱦᱟᱺᱰᱤ ᱫᱚᱦᱚ ᱵᱟᱹᱠᱤᱱ ᱵᱟᱰᱟᱭ ᱞᱮᱫ, ᱚᱱᱟ ᱠᱟᱛᱷᱟ ᱜᱮ ᱟᱢ ᱦᱚᱸᱠᱤᱱ ᱞᱟᱹᱭ ᱨᱩᱣᱟᱹᱲᱟᱫ ᱢᱮ᱾ ᱟᱫᱚ ᱯᱤᱞᱪᱩ ᱛᱤᱠᱤᱱ ᱴᱷᱮᱱ ᱠᱷᱚᱱ ᱦᱟᱺᱰᱤ ᱢᱟᱭ ᱟᱸᱥ ᱠᱟᱱᱟ ᱫᱷᱚᱨᱢᱚ, ᱤᱠᱷᱟᱹᱱ ᱯᱤᱞᱪᱩ ᱛᱤᱠᱤᱱ ᱫᱚ ᱦᱟᱺᱰᱤ ᱪᱮᱫ ᱞᱮᱠᱟ ᱠᱚ ᱫᱚᱦᱚᱭᱟ, ᱚᱱᱟ ᱫᱚ ᱵᱟᱹᱠᱤᱱ ᱵᱟᱰᱟᱭ ᱞᱮᱜᱼᱟ᱾ ᱚᱱᱟ ᱠᱷᱟᱹᱛᱤᱨ ᱜᱮ ᱯᱤᱞᱪᱩ ᱛᱤᱠᱤᱱ ᱫᱚ ᱚᱱᱟ ᱠᱟᱛᱷᱟ ᱫᱷᱚᱨᱢᱚ ᱠᱤᱱ ᱞᱟᱹᱭ ᱨᱩᱣᱟᱹᱲᱟᱭ ᱠᱟᱱᱟ ᱡᱮ, ᱦᱟᱺᱰᱤ ᱚᱠᱟ ᱞᱮᱠᱟ ᱠᱚ ᱫᱚᱦᱚᱭᱟ, ᱚᱱᱟ ᱢᱟ ᱟᱹᱞᱤᱧ ᱢᱟ ᱵᱟᱹᱞᱤᱧ ᱵᱟᱰᱟᱭᱟ᱾ ᱯᱤᱞᱪᱩ ᱛᱤᱠᱤᱱ ᱦᱟᱺᱰᱤ ᱫᱚᱦᱚ ᱟᱢᱮᱢ ᱞᱟᱹᱭᱟᱫ ᱠᱤᱱ, ᱨᱟᱹᱱᱩ ᱨᱟᱱ ᱦᱚᱸᱢ ᱩᱫᱩᱜ ᱟᱫ ᱠᱤᱱ, ᱟᱫᱚᱢ ᱪᱟᱞᱟᱣᱮᱱ᱾ ᱟᱫᱚ ᱛᱤᱱ ᱡᱚᱦᱚᱜ ᱯᱤᱞᱪᱩ ᱛᱤᱠᱤᱱ ᱠᱤᱱ ᱞᱟᱹᱭ ᱠᱮᱜᱼᱟ ᱡᱮ, ᱟᱹᱞᱤᱧ ᱫᱚ ᱦᱟᱺᱰᱤ ᱫᱚᱦᱚ ᱵᱟᱹᱞᱤᱧ ᱵᱟᱰᱟᱭᱟ, ᱮᱱᱠᱷᱟᱱ ᱫᱷᱚᱨᱢᱚ ᱫᱚ ᱦᱟᱺᱰᱤ ᱚᱠᱟ ᱞᱮᱠᱟ ᱠᱚ ᱫᱚᱦᱚᱭᱟ, ᱚᱱᱟᱭ ᱞᱟᱹᱭᱟᱫ ᱠᱤᱱ ᱛᱮ, ᱟᱨ ᱨᱟᱹᱱᱩ ᱨᱟᱱ ᱠᱚ ᱚᱠᱟ ᱞᱮᱠᱟ ᱠᱚ ᱵᱮᱱᱟᱣᱟ, ᱚᱱᱟ ᱠᱚᱦᱚᱸᱭ ᱩᱫᱩᱜ ᱦᱚᱴᱚᱣᱟᱫ ᱠᱤᱱ ᱛᱮ ᱟᱡ ᱫᱚᱭ ᱨᱩᱣᱟᱹᱲ ᱮᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱠᱷᱟᱞᱟᱜ ᱫᱟᱠᱟ ᱨᱟᱹᱱᱩ ᱟᱛᱮ ᱦᱟᱺᱰᱤ ᱠᱤᱱ ᱩᱞ ᱠᱮᱫ᱾ ᱱᱚᱣᱟ ᱠᱷᱚᱫ ᱨᱮ ᱪᱮᱫ ᱠᱤᱱ ᱞᱟᱹᱭᱮᱜᱼᱟ, ᱪᱮᱫ ᱮ ᱞᱟᱹᱭ ᱦᱚᱪᱚᱭᱮᱜᱼᱟ ᱜᱩᱨᱩ ᱜᱚᱢᱠᱮ? ᱡᱮ ᱫᱷᱚᱨᱢᱚᱣᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱠᱷᱟᱞᱟᱜ ᱨᱮ ᱡᱟᱦᱟᱸ ᱥᱟᱜᱟᱜ ᱪᱟᱣᱞᱮ ᱠᱤᱱ ᱫᱟᱠᱟ ᱞᱮᱫ ᱛᱟᱦᱮᱱ, ᱚᱱᱟ ᱫᱟᱠᱟ ᱨᱮ ᱛᱟᱭᱚᱢ ᱫᱚ ᱟᱫᱚ ᱨᱟᱹᱱᱩ ᱠᱤᱱ ᱞᱟᱜᱟᱣᱟᱫ ᱛᱮ ᱦᱟᱺᱰᱤ ᱠᱤᱱ ᱫᱚᱦᱚ ᱠᱮᱜᱼᱟ᱾ ᱯᱮ ᱢᱟᱦᱟ ᱟᱹᱭᱩᱵ ᱛᱮᱠᱷᱟᱱ ᱦᱟᱺᱰᱤ ᱤᱥᱤᱱᱮᱱ, ᱞᱚᱣᱟ ᱵᱤᱞᱤ ᱞᱮᱠᱟ ᱚᱱᱟ ᱥᱤᱵᱤᱞ ᱜᱮ ᱥᱚᱭᱮᱱ᱾ ᱛᱤᱱ ᱡᱚᱦᱚᱜ ᱠᱤᱱ ᱠᱷᱟᱞᱟᱜ ᱨᱮ ᱨᱟᱹᱱᱩ ᱠᱟᱛᱮ ᱦᱟᱺᱰᱤ ᱠᱤᱱ ᱫᱚᱦᱚ ᱠᱮᱜᱼᱟ, ᱚᱱᱟ ᱫᱚ ᱟᱫᱚ ᱯᱮ ᱢᱟᱦᱟ ᱠᱷᱟᱱ ᱜᱮ ᱤᱥᱤᱱᱮᱱᱟ᱾ ᱤᱥᱤᱱ ᱠᱟᱛᱮ ᱞᱚᱣᱟ ᱵᱤᱞᱤ ᱞᱮᱠᱟ ᱥᱚᱭᱮᱱᱟ, ᱟᱹᱰᱤ ᱥᱤᱵᱤᱞ ᱜᱮ᱾ ᱯᱤᱞᱪᱩ ᱛᱤᱠᱤᱱ ᱦᱚᱸ ᱟᱢ ᱠᱤᱱ ᱠᱚᱭᱚᱜ ᱦᱚᱨᱮᱫ ᱢᱮ, ᱫᱩᱞᱟᱹᱲ ᱫᱩᱞᱟᱹᱲ ᱦᱚᱦᱚᱣᱟᱛᱮ ᱟᱢ ᱦᱚᱸᱢ ᱥᱮᱴᱮᱨᱮᱱ᱾ ᱛᱤᱱ ᱡᱚᱦᱚᱜ ᱦᱟᱺᱰᱤ ᱤᱥᱤᱱ ᱜᱟᱱ ᱟᱠᱟᱱᱟ, ᱞᱚᱣᱟ ᱞᱮᱠᱟ ᱟᱹᱰᱤ ᱥᱤᱵᱤᱞ ᱜᱮ ᱥᱚᱸᱫᱷᱟᱲ ᱜᱮ ᱥᱚ ᱚᱰᱚᱠᱚᱜ ᱠᱟᱱᱟ, ᱮᱱᱠᱷᱟᱱ ᱯᱤᱞᱪᱩ ᱛᱤᱠᱤᱱ ᱦᱚᱸ ᱟᱫᱚ ᱠᱤᱱ ᱵᱟᱰᱟᱭ ᱧᱟᱢ ᱟᱠᱟᱫᱼᱟ ᱡᱮ ᱦᱟᱺᱰᱤ ᱫᱚ ᱜᱟᱱ ᱟᱠᱟᱱᱟ ᱯᱟᱞᱮ᱾ ᱟᱫᱚ ᱚᱱᱟᱛᱮ ᱫᱷᱚᱨᱢᱚᱣᱟᱜ ᱦᱤᱡᱩᱜ ᱦᱚᱨ ᱠᱤᱱ ᱠᱚᱭᱚᱜ ᱦᱚᱨ ᱟᱠᱟᱫᱼᱟ᱾ ᱟᱫᱚ ᱫᱷᱚᱨᱢᱚ ᱦᱚᱸ ᱫᱩᱞᱟᱹᱲ ᱫᱩᱞᱟᱹᱲ ᱦᱚᱦᱚᱣᱟᱛᱮᱭ ᱦᱮᱡ ᱥᱮᱴᱮᱨ ᱜᱚᱫ ᱮᱱᱟ᱾ ᱟᱵᱟ ᱢᱮᱱᱛᱮ ᱜᱚᱝ ᱟᱛᱮ ᱯᱤᱞᱪᱩ ᱛᱤᱠᱤᱱ ᱦᱚᱸ ᱦᱟᱺᱰᱤ ᱠᱤᱱ ᱚᱰᱚᱠ ᱟᱹᱜᱩ ᱠᱮᱫ, ᱟᱢ ᱠᱤᱱ ᱪᱟᱞᱟᱫ ᱢᱮ᱾ ᱟᱫᱚ ᱯᱤᱞᱪᱩ ᱛᱤᱠᱤᱱ ᱫᱚ ᱟᱵᱟ ᱢᱮᱱᱛᱮ ᱜᱚᱝ ᱟᱛᱮ, ᱟᱵᱟ ᱟᱵᱟ ᱦᱚᱦᱚᱣᱟᱛᱮ ᱛᱟᱭᱚᱢ ᱫᱚ ᱯᱤᱞᱪᱩ ᱛᱤᱠᱤᱱ ᱫᱚ ᱦᱟᱺᱰᱤ ᱠᱤᱱ ᱚᱰᱚᱠ ᱟᱹᱜᱩ ᱠᱮᱜᱼᱟ᱾ ᱟᱫᱚ ᱫᱷᱚᱨᱢᱚ ᱠᱤᱱ ᱪᱟᱞ ᱟᱫᱮᱭᱟ᱾ ᱚᱱᱠᱟ ᱫᱚ ᱵᱟᱝᱟ ᱢᱮᱱ ᱟᱛᱮ ᱯᱤᱞᱪᱩ ᱛᱤᱠᱤᱱ ᱛᱮᱡ ᱦᱟᱺᱰᱤ ᱧᱩᱭ ᱨᱮᱭᱟᱜ ᱱᱤᱭᱚᱢ ᱟᱢᱮᱢ ᱞᱟᱹᱭᱟᱫ ᱠᱤᱱ᱾ ᱟᱫᱚ ᱛᱤᱱ ᱡᱚᱦᱚᱜ ᱯᱤᱞᱪᱩ ᱛᱤᱠᱤᱱ ᱦᱟᱺᱰᱤ ᱚᱰᱚᱠ ᱟᱹᱜᱩ ᱠᱟᱛᱮ ᱥᱤᱫᱷᱟᱹ ᱫᱷᱚᱨᱢᱚ ᱠᱤᱱ ᱪᱟᱞᱟᱭ ᱠᱟᱱᱟ, ᱟᱫᱚ ᱫᱷᱚᱨᱢᱚᱭ ᱢᱮᱱᱮᱜᱼᱟ, ᱚᱱᱠᱟ ᱫᱚ ᱵᱟᱝ ᱜᱮ᱾ ᱟᱫᱚ ᱪᱮᱫ ᱞᱮᱠᱟ ᱦᱟᱺᱰᱤ ᱠᱤᱱ ᱪᱟᱞ ᱟᱹᱠᱤᱱ ᱥᱮᱠᱤᱱ ᱟᱹᱬᱛᱤᱭᱟ ᱥᱮᱠᱤᱱ ᱵᱚᱸᱜᱟᱭᱟ, ᱚᱱᱟ ᱨᱮᱱᱟᱜ ᱱᱤᱭᱚᱢ, ᱚᱱᱟ ᱨᱮᱱᱟᱜ ᱢᱟᱱᱟᱣ ᱵᱟᱛᱟᱣ ᱠᱟᱹᱢᱤ ᱥᱮᱨᱣᱟ, ᱚᱱᱟ ᱟᱫᱚ ᱫᱷᱚᱨᱢᱚ ᱫᱚ ᱯᱤᱞᱪᱩ ᱛᱤᱠᱤᱱᱮ ᱞᱟᱹᱭᱟᱫ ᱠᱤᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱱᱮᱭᱚ ᱯᱟᱸᱡᱟ ᱠᱟᱛᱮ ᱜᱮᱠᱤᱱ ᱠᱟᱹᱢᱤ ᱤᱫᱤ ᱠᱮᱫ᱾ ᱟᱫᱚ ᱫᱷᱚᱨᱢᱚ ᱡᱟᱦᱟᱸ ᱞᱮᱠᱟ ᱦᱟᱺᱰᱤ ᱮᱢ ᱨᱮᱱᱟᱜ ᱥᱮ ᱦᱟᱺᱰᱤ ᱟᱹᱬᱛᱤ ᱨᱮᱱᱟᱜ, ᱦᱟᱺᱰᱤ ᱵᱚᱸᱜᱟᱭ ᱨᱮᱱᱟᱜ ᱰᱟᱦᱟᱨᱮ ᱞᱟᱹᱭᱟᱫ ᱠᱤᱱᱟ, ᱚᱱᱟ ᱫᱷᱚᱨᱢᱚᱣᱟᱜ ᱞᱟᱹᱭ ᱞᱮᱠᱟ ᱛᱮᱜᱮ ᱯᱤᱞᱪᱩ ᱛᱤᱠᱤᱱ ᱫᱚ ᱚᱱᱟ ᱯᱟᱸᱡᱟ ᱠᱟᱛᱮ ᱛᱟᱭᱚᱢ ᱫᱚᱠᱤᱱ ᱠᱟᱹᱢᱤ ᱤᱫᱤ ᱠᱮᱜᱼᱟ᱾ ᱱᱚᱰᱮ ᱱᱟᱦᱟᱜ ᱟᱸᱴ ᱟᱹᱲᱟᱹ ᱞᱮᱠᱟᱛᱮ ᱱᱮᱭᱚ, ᱱᱮᱭᱚ ᱫᱚ ᱦᱩᱭᱩᱜ ᱠᱟᱱᱟ ᱢᱟᱱᱟᱣ ᱛᱮᱭᱟᱜ ᱠᱟᱹᱢᱤ ᱥᱮᱨᱣᱟ᱾ ᱤᱱᱟᱹ ᱛᱟᱭᱚᱢ 22 ᱠᱷᱚᱫ ᱨᱮ ᱚᱞ ᱟᱠᱟᱱᱟ, ᱠᱩᱲᱤ ᱯᱤᱞᱪᱩ ᱯᱮᱭᱟ ᱥᱟᱨᱡᱚᱢ ᱯᱷᱩᱲᱩᱜ ᱮ ᱛᱟᱹᱭ ᱠᱮᱫ, ᱦᱟᱺᱰᱤ ᱫᱩᱞᱟᱜ ᱛᱮ ᱚᱱᱟ ᱠᱚᱭ ᱫᱚᱲᱚᱢ ᱯᱟᱱᱛᱮ ᱠᱮᱫ᱾ ᱟᱫᱚ ᱠᱩᱲᱤ ᱯᱤᱞᱪᱩ ᱫᱚ ᱥᱟᱨᱡᱚᱢ ᱥᱟᱠᱟᱢ ᱛᱮ ᱯᱮᱭᱟ ᱯᱷᱩᱲᱩᱜ ᱮ ᱵᱮᱱᱟᱣ ᱠᱮᱜᱼᱟ, ᱛᱟᱹᱭ ᱠᱮᱜᱼᱟᱭ, ᱢᱟᱱᱮ ᱛᱚᱭ ᱵᱮᱱᱟᱣ ᱠᱮᱜᱼᱟᱭ, ᱯᱟᱹᱴᱤ ᱠᱮᱜᱼᱟᱭ᱾ ᱤᱱᱟᱹ ᱛᱟᱭᱚᱢ ᱚᱱᱟ ᱯᱮᱭᱟ ᱯᱷᱩᱲᱩᱜ ᱨᱮ ᱦᱟᱺᱰᱤ ᱫᱩᱞᱟᱜ ᱛᱮ ᱚᱱᱟ ᱫᱚ ᱟᱫᱚᱭ ᱫᱚᱲᱚᱢ ᱯᱟᱱᱛᱮ ᱠᱟᱱᱟ, ᱢᱮᱱᱮᱫ ᱫᱚ ᱯᱟᱱᱛᱮ ᱯᱟᱱᱛᱮ ᱛᱮᱭ ᱫᱚᱲᱚᱢ ᱠᱟᱱᱟ᱾ ᱠᱚᱲᱟ ᱯᱤᱞᱪᱩ ᱢᱟᱲᱟᱝ ᱯᱷᱩᱲᱩᱜ ᱟᱢᱮ ᱮᱢᱟᱫ ᱢᱮ, ᱟᱢ ᱦᱚᱸᱢ ᱧᱩ ᱠᱮᱫ, ᱟᱫᱚ ᱟᱹᱠᱤᱱ ᱧᱩᱧᱩᱢ ᱢᱮᱛᱟᱫ ᱠᱤᱱ᱾ ᱮᱱᱠᱷᱟᱱ ᱚᱱᱟ ᱯᱮᱭᱟ ᱯᱷᱩᱲᱩᱜ ᱨᱮ ᱡᱟᱦᱟᱸ ᱦᱟᱺᱰᱤ ᱠᱚ ᱫᱚᱲᱚᱢ ᱯᱟᱱᱛᱮ ᱟᱠᱟᱫ ᱛᱟᱦᱮᱱ, ᱠᱚᱲᱟ ᱯᱤᱞᱪᱩ ᱫᱚ ᱚᱱᱟ ᱫᱚ ᱡᱚᱛᱚ ᱠᱷᱚᱱ ᱢᱟᱲᱟᱝ ᱨᱮ ᱫᱷᱚᱨᱢᱚᱭ ᱪᱟᱞ ᱟᱫᱮᱭᱟ᱾ ᱛᱟᱭᱚᱢ ᱫᱚ ᱫᱷᱚᱨᱢᱚ ᱚᱱᱟ ᱦᱟᱺᱰᱤ ᱧᱩ ᱠᱮᱜᱼᱟ᱾ ᱧᱩ ᱠᱮᱫ ᱛᱟᱭᱚᱢ ᱟᱹᱵᱤᱱ ᱦᱚᱸ ᱧᱩᱭ ᱵᱤᱱ ᱢᱮᱱᱛᱮᱭ ᱢᱮᱛᱟᱫ ᱠᱤᱱᱟ᱾ ᱯᱤᱞᱪᱩ ᱛᱤᱠᱤᱱ ᱥᱟᱨᱮᱡ ᱯᱷᱩᱲᱩᱜ ᱦᱟᱺᱰᱤ ᱠᱤᱱ ᱧᱩ ᱠᱮᱫ, ᱛᱷᱩᱢᱟᱱ ᱵᱤᱱ ᱢᱮᱱ ᱠᱟᱛᱮ ᱟᱫᱚ ᱟᱢ ᱫᱚᱢ ᱪᱟᱞᱟᱣᱮᱱ᱾ ᱟᱫᱚ ᱫᱷᱚᱨᱢᱚ ᱯᱤᱞᱪᱩ ᱛᱤᱠᱤᱱ ᱦᱟᱺᱰᱤ ᱧᱩᱧᱩᱭ ᱢᱮᱛᱟᱫ ᱠᱤᱱ ᱠᱷᱟᱱ, ᱡᱟᱦᱟᱸ ᱜᱮ ᱯᱷᱩᱲᱩᱜ ᱨᱮ ᱦᱟᱺᱰᱤ ᱥᱟᱨᱮᱡ ᱞᱮᱱᱟ, ᱚᱱᱟ ᱫᱚ ᱯᱤᱞᱪᱩ ᱛᱤᱠᱤᱱ ᱠᱤᱱ ᱧᱩ ᱠᱮᱜᱼᱟ᱾ ᱮᱱᱠᱷᱟᱱ ᱟᱫᱚ ᱫᱷᱚᱨᱢᱚ ᱫᱚ ᱛᱷᱩᱢᱟᱱ ᱵᱤᱱ ᱢᱮᱱᱛᱮ ᱢᱮᱱ ᱠᱟᱛᱮ ᱟᱡ ᱫᱚᱭ ᱨᱩᱣᱟᱹᱲ ᱥᱮᱱ ᱮᱱᱟ᱾ ᱦᱟᱺᱰᱤ ᱧᱩ ᱛᱮ ᱯᱤᱞᱪᱩ ᱛᱤᱠᱤᱱ ᱥᱚᱦᱟᱲ ᱠᱤᱱ ᱟᱹᱭᱠᱮᱫ, ᱥᱤᱵᱤᱞ ᱛᱮᱠᱤᱱ ᱧᱩ ᱤᱫᱤ ᱠᱮᱫ, ᱟᱫᱚ ᱠᱤᱱ ᱵᱩᱞ ᱮᱱ᱾ ᱟᱫᱚ ᱯᱤᱞᱪᱩ ᱛᱤᱠᱤᱱ ᱛᱤᱱ ᱡᱚᱦᱚᱜ ᱦᱟᱺᱰᱤ ᱠᱤᱱ ᱧᱩ ᱠᱮᱜᱼᱟ, ᱟᱹᱰᱤ ᱥᱚᱦᱟᱲ ᱜᱮᱠᱤᱱ ᱟᱹᱭ ᱠᱮᱜᱼᱟ᱾ ᱟᱹᱭ ᱢᱮᱱᱮᱛ ᱫᱚ ᱱᱟᱦᱟᱜ ᱟᱹᱭᱠᱟᱹᱣ, ᱵᱩᱡᱷᱟᱹᱣ᱾ ᱟᱹᱰᱤ ᱥᱚᱦᱟᱲ ᱜᱮᱠᱤᱱ ᱟᱹᱭ ᱠᱮᱜᱼᱟ᱾ ᱥᱚᱦᱟᱲ ᱨᱮᱱᱟᱜ ᱢᱮᱱᱮᱛ ᱫᱚ ᱦᱩᱭᱩᱜ ᱠᱟᱱᱟ ᱦᱩᱞᱟᱹᱥ, ᱡᱩᱫᱟᱹᱥ, ᱪᱮᱸᱜᱷᱟ᱾ ᱟᱹᱰᱤ ᱪᱮᱸᱜᱷᱟ ᱜᱮ, ᱟᱹᱰᱤ ᱪᱮᱴᱠᱟᱨ ᱜᱮ, ᱟᱹᱰᱤ ᱯᱷᱩᱨᱛᱤ ᱜᱮᱠᱤᱱ ᱟᱹᱭᱠᱟᱹᱣ ᱠᱮᱜᱼᱟ᱾ ᱮᱱᱠᱷᱟᱱ ᱦᱟᱺᱰᱤ ᱨᱮᱱᱟᱜ ᱥᱤᱵᱤᱞ ᱫᱚᱲ ᱛᱮ ᱩᱱᱠᱤᱱ ᱫᱚ ᱟᱨᱦᱚᱸ ᱠᱤᱱ ᱧᱩ ᱤᱫᱤ ᱠᱮᱜᱼᱟ ᱟᱨ ᱛᱟᱭᱚᱢ ᱫᱚᱠᱤᱱ ᱵᱩᱞ ᱮᱱᱟ᱾ ᱨᱟᱞᱟ ᱥᱮᱨᱢᱟ ᱤᱱᱟᱹ ᱧᱤᱫᱟᱹ ᱧᱩᱛ ᱯᱩᱯᱩᱞ ᱦᱩᱫ ᱜᱮ, ᱪᱤᱞᱤ ᱦᱚᱸ ᱵᱟᱹᱱᱩᱜ ᱠᱚ ᱚᱸᱰᱮ ᱯᱤᱞᱪᱩ ᱛᱤᱠᱤᱱ ᱜᱮ᱾ ᱨᱟᱞᱟᱜ ᱥᱮᱨᱢᱟ ᱤᱱᱟᱹ ᱧᱤᱫᱟᱹ ᱫᱚ ᱨᱟᱞᱟᱜ ᱥᱮᱨᱢᱟ ᱧᱩᱛ ᱯᱩᱯᱩᱞ ᱦᱩᱫ ᱜᱮ ᱛᱟᱦᱮᱸ ᱠᱟᱱᱟ᱾ ᱟᱫᱚ ᱚᱸᱰᱮ ᱢᱟ ᱪᱤᱞᱤ ᱦᱚᱸ ᱵᱟᱠᱚ ᱛᱟᱦᱮᱸ ᱠᱟᱱᱟ, ᱥᱩᱢᱩᱝ ᱯᱤᱞᱪᱩ ᱛᱤᱠᱤᱱ ᱜᱮᱠᱤᱱ ᱛᱟᱦᱮᱸ ᱠᱟᱱᱟ᱾ ᱯᱤᱞᱪᱩ ᱛᱤᱠᱤᱱ ᱠᱟᱹᱭ ᱵᱚᱛᱚᱨ ᱫᱚ ᱵᱟᱹᱠᱤᱱ ᱦᱮᱛᱟ ᱞᱮᱫ, ᱥᱟᱹᱜᱟᱹᱭ ᱦᱚᱸᱠᱤᱱ ᱦᱟᱫ ᱠᱮᱫ ᱟᱨ ᱠᱤᱱ ᱡᱩᱨᱤ ᱡᱚᱛᱟᱭᱮᱱ᱾ ᱮᱱᱠᱷᱟᱱ ᱯᱤᱞᱪᱩ ᱛᱤᱠᱤᱱ ᱫᱚ ᱟᱫᱚ ᱵᱩᱞ ᱠᱷᱟᱹᱛᱤᱨ ᱛᱮᱜᱮ ᱠᱟᱹᱭ ᱠᱚ ᱵᱚᱛᱚᱨ ᱠᱚᱫᱚ ᱟᱫᱚ ᱵᱟᱹᱠᱤᱱ ᱦᱮᱛᱟ ᱦᱟᱫᱼᱟ᱾ ᱮᱱᱠᱷᱟᱱ ᱥᱟᱹᱜᱟᱹᱭ ᱠᱚᱠᱤᱱ ᱦᱤᱲᱤᱧ ᱠᱮᱜᱼᱟ᱾ ᱦᱟᱫ ᱨᱮᱱᱟᱜ ᱢᱮᱱᱮᱛ ᱫᱚ ᱦᱩᱭᱩᱜ ᱠᱟᱱᱟ ᱦᱤᱲᱤᱧ, ᱟᱫ, ᱫᱮᱭᱟ ᱜᱤᱰᱤ᱾ ᱮᱱᱠᱷᱟᱱ ᱥᱟᱹᱜᱟᱹᱭ ᱠᱚᱠᱤᱱ ᱦᱤᱲᱤᱧ ᱠᱮᱜᱼᱟ, ᱫᱮᱭᱟ ᱜᱤᱰᱤ ᱠᱟᱫᱼᱟ ᱠᱤᱱ, ᱟᱫᱚ ᱠᱤᱱ ᱡᱩᱨᱤ ᱡᱚᱛᱟᱭᱮᱱᱟ᱾ ᱩᱱ ᱫᱚ ᱩᱱᱠᱤᱱ ᱫᱚ ᱱᱟᱣᱟ ᱜᱮ ᱨᱟᱹᱥᱠᱟᱹ ᱜᱮᱠᱤᱱ ᱟᱹᱭᱠᱮᱫ᱾ ᱨᱟᱹᱥᱠᱟᱹ ᱫᱚᱲᱛᱮ ᱥᱟᱱᱟᱢᱟᱜ ᱠᱤᱱ ᱦᱤᱲᱤᱧ ᱪᱟᱵᱟ ᱠᱮᱫ᱾ ᱮᱱᱠᱷᱟᱱ ᱵᱷᱩᱞ ᱟᱠᱟᱱ ᱠᱷᱟᱹᱛᱤᱨ ᱠᱤᱱ ᱩᱱᱠᱤᱱ ᱫᱚ ᱟᱫᱚ ᱟᱹᱰᱤ ᱨᱟᱹᱥᱠᱟᱹ ᱠᱤᱱ ᱟᱹᱭᱠᱟᱹᱣ ᱠᱮᱜᱼᱟ᱾ ᱟᱨ ᱨᱟᱹᱥᱠᱟᱹ ᱫᱚᱲ ᱛᱮᱜᱮ ᱩᱱᱠᱤᱱ ᱫᱚ ᱥᱟᱱᱟᱢᱟᱜ ᱠᱤᱱ ᱦᱤᱲᱤᱧ ᱪᱟᱵᱟ ᱠᱮᱜᱼᱟ᱾ ᱥᱮᱛᱟᱜ ᱛᱮᱫᱚ ᱢᱮᱱᱠᱷᱟᱱ ᱩᱱᱠᱤᱱ ᱦᱩᱲᱩᱜ ᱦᱮᱡᱟᱫ ᱠᱤᱱ, ᱟᱜᱟᱢ ᱪᱮᱫ ᱞᱮᱠᱟ ᱪᱚ ᱱᱟᱦᱟᱜ, ᱟᱢ ᱦᱚᱸ ᱪᱮᱫ ᱪᱚᱢ ᱢᱮᱱ᱾ ᱮᱱᱠᱷᱟᱱ ᱥᱮᱛᱟᱜ ᱛᱮᱫᱚ ᱟᱫᱚ ᱩᱱᱠᱤᱱ ᱫᱚ ᱵᱩᱞ ᱠᱚ ᱱᱟᱥᱮ ᱚᱴᱟᱝ ᱮᱱ ᱛᱟᱹᱠᱤᱱ ᱠᱷᱟᱱ ᱫᱚ ᱟᱫᱚ ᱛᱟᱭᱚᱢ ᱫᱚ ᱦᱩᱲᱩᱜ ᱦᱮᱡᱟᱫ ᱠᱤᱱᱟ, ᱵᱚᱛᱚᱨ ᱦᱮᱡᱟᱫ ᱠᱤᱱᱟ᱾ ᱟᱜᱟᱢ ᱪᱮᱫ ᱪᱚ ᱱᱟᱦᱟᱜ ᱪᱤᱠᱟᱹᱜᱼᱟ, ᱟᱜᱟᱢ ᱨᱮ ᱪᱮᱫ ᱪᱚ ᱱᱟᱦᱟᱜ ᱪᱤᱠᱟᱹᱜᱼᱟ, ᱟᱨ ᱟᱢ ᱦᱚᱸ ᱱᱟᱦᱟᱜ ᱪᱮᱫ ᱪᱚᱢ ᱢᱮᱱᱟ, ᱢᱮᱱᱮᱛ ᱫᱚ ᱫᱷᱚᱨᱢᱚ ᱦᱚᱸ ᱱᱟᱦᱟᱜ ᱪᱮᱫ ᱪᱚᱭ ᱢᱮᱛᱟ ᱟᱞᱟᱝᱟ ᱢᱮᱱᱛᱮ ᱟᱹᱠᱤᱱᱟᱜ ᱢᱚᱱᱮ ᱨᱮ ᱵᱚᱛᱚᱨ ᱦᱩᱲᱩᱜ ᱦᱮᱡ ᱟᱫ ᱠᱤᱱᱟ᱾ ᱚᱱᱟ ᱵᱟᱰᱟᱭ ᱠᱟᱛᱮ ᱟᱢ ᱦᱚᱸ ᱚᱸᱰᱮᱢ ᱥᱮᱴᱮᱨᱮᱱ, ᱚᱠᱟᱭᱮᱱ ᱛᱤᱧᱟᱹ ᱵᱤᱱ ᱫᱩᱞᱟᱹᱲ, ᱚᱱᱠᱟᱢ ᱦᱚᱦᱚ ᱠᱮᱫ᱾ ᱟᱫᱚ ᱯᱤᱞᱪᱩ ᱛᱤᱠᱤᱱᱟᱜ ᱢᱚᱱᱮ ᱨᱮᱱᱟᱜ ᱦᱩᱲᱩᱜ ᱠᱟᱛᱷᱟ, ᱵᱚᱛᱚᱨ ᱠᱟᱛᱷᱟ ᱫᱷᱚᱨᱢᱚ ᱫᱚᱭ ᱵᱟᱰᱟᱭ ᱧᱟᱢ ᱟᱠᱟᱫ ᱠᱷᱟᱹᱛᱤᱨ ᱫᱷᱚᱨᱢᱚ ᱚᱸᱰᱮ ᱥᱮᱴᱮᱨᱮᱱᱟ ᱟᱨ ᱚᱠᱟᱭᱮᱱ ᱛᱤᱧᱟᱹ ᱵᱤᱱ ᱫᱩᱞᱟᱹᱲ ᱢᱮᱱᱛᱮ ᱦᱚᱦᱚ ᱟᱛᱮ ᱟᱡ ᱦᱚᱸ ᱚᱸᱰᱮᱭ ᱥᱮᱴᱮᱨ ᱦᱮᱡ ᱮᱱᱟ᱾ ᱚᱸᱰᱮ ᱥᱮᱴᱮᱨ ᱠᱟᱛᱮ ᱚᱠᱟᱭᱮᱱ ᱛᱤᱧᱟᱹ ᱵᱤᱱ ᱫᱩᱞᱟᱹᱲ ᱢᱮᱱᱛᱮᱭ ᱦᱚᱦᱚ ᱟᱹᱠᱤᱱ ᱠᱟᱱᱟ᱾ ᱱᱚᱣᱟ ᱥᱟᱦᱴᱟ ᱨᱮ ᱛᱤᱱᱟᱹᱝ ᱜᱟᱱ ᱟᱸᱴ ᱟᱹᱲᱟᱹ ᱵᱚ ᱧᱮᱞᱟ᱾ ᱦᱮᱛᱟ ᱦᱩᱭᱩᱜ ᱠᱟᱱᱟ ᱟᱜᱟᱢ ᱫᱟᱨᱟᱢ ᱵᱤᱪᱟᱹᱨ ᱩᱭᱦᱟᱹᱨ, ᱦᱟᱫ, ᱦᱤᱲᱤᱧ ᱟᱫ, ᱫᱮᱭᱟ ᱜᱤᱰᱤ, ᱥᱚᱦᱟᱲ, ᱦᱩᱞᱟᱹᱥ, ᱡᱩᱫᱟᱹᱥ, ᱪᱮᱸᱜᱷᱟ, ᱪᱮᱞᱠᱟᱜ ᱪᱚ, ᱪᱤᱞᱠᱟᱜ ᱪᱚ, ᱪᱮᱫ ᱞᱮᱠᱟᱜ ᱪᱚ᱾ ᱵᱩᱭᱞᱟᱹᱝ ᱜᱮᱠᱤᱱ ᱛᱟᱦᱮᱸ ᱠᱟᱱ ᱯᱤᱞᱪᱩ ᱛᱤᱠᱤᱱ ᱢᱟ ᱵᱚᱛᱚᱨ ᱜᱤᱭᱟᱹᱝ ᱠᱤᱱ ᱟᱹᱭ ᱠᱮᱫ ᱟᱢ ᱥᱟᱶ ᱧᱮᱯᱮᱞ ᱫᱚ᱾ ᱚᱱᱟ ᱵᱮᱲᱟ ᱨᱮ ᱯᱤᱞᱪᱩ ᱛᱤᱠᱤᱱ ᱫᱚ ᱵᱩᱭᱞᱟᱹᱝ ᱜᱮᱠᱤᱱ ᱛᱟᱦᱮᱸ ᱠᱟᱱᱟ, ᱢᱮᱱᱮᱛ ᱫᱚ ᱵᱤᱱᱟᱹ ᱯᱟᱞᱟᱴ ᱠᱟᱛᱮ ᱠᱤᱱ ᱛᱟᱦᱮᱸ ᱠᱟᱱᱟ, ᱡᱟᱦᱟᱸ ᱠᱷᱟᱹᱛᱤᱨ ᱵᱚᱛᱚᱨ ᱦᱮᱡ ᱟᱫ ᱠᱤᱱᱟ, ᱞᱟᱡᱟᱣ ᱦᱮᱡ ᱟᱫ ᱠᱤᱱᱟ, ᱱᱚᱝᱠᱟ ᱠᱤᱱ ᱟᱹᱭᱠᱟᱹᱣ ᱠᱮᱜᱼᱟ, ᱵᱚᱛᱚᱨ ᱟᱨ ᱞᱟᱡᱟᱣ ᱜᱮᱠᱤᱱ ᱟᱹᱭᱠᱟᱹᱣ ᱠᱮᱜᱼᱟ ᱫᱷᱚᱨᱢᱚ ᱥᱟᱶ ᱧᱮᱯᱮᱞᱚᱜ ᱫᱚ᱾ ᱯᱤᱞᱪᱩ ᱛᱤᱠᱤᱱ ᱚᱱᱟ ᱛᱤᱠᱤᱱ ᱩᱠᱩ ᱪᱩᱠᱩᱭᱮᱱ, ᱚᱰᱚᱠ ᱦᱤᱡᱩᱜ ᱵᱤᱱ ᱫᱩᱞᱟᱹᱲ ᱟᱢᱮᱢ ᱢᱮᱛᱟᱫ ᱠᱤᱱ᱾ ᱯᱤᱞᱪᱩ ᱛᱤᱠᱤᱱ ᱢᱚᱱᱮᱨᱮ ᱵᱚᱛᱚᱨ ᱟᱨ ᱞᱟᱡᱟᱣ ᱦᱮᱡ ᱠᱟᱣᱟᱫ ᱠᱤᱱᱟ ᱫᱷᱚᱨᱢᱚ ᱥᱟᱶ ᱧᱮᱯᱮᱞᱚᱜ ᱥᱮ ᱧᱟᱯᱟᱢᱚᱜ, ᱡᱟᱦᱟᱸ ᱠᱷᱟᱹᱛᱤᱨ ᱛᱮ ᱯᱤᱞᱪᱩ ᱛᱤᱠᱤᱱ ᱫᱚᱠᱤᱱ ᱩᱠᱩ ᱟᱠᱟᱱᱟ᱾ ᱤᱠᱷᱟᱹᱱ ᱚᱰᱚᱠ ᱦᱤᱡᱩᱜ ᱵᱤᱱ ᱫᱩᱞᱟᱹᱲ ᱢᱮᱱᱛᱮ ᱫᱷᱚᱨᱢᱚᱭ ᱦᱚᱦᱚ ᱟᱹᱠᱤᱱ ᱠᱟᱱᱟ᱾ ᱯᱤᱞᱪᱩ ᱛᱤᱠᱤᱱ ᱜᱤᱭᱟᱹᱝ ᱫᱟᱯᱟᱞ ᱫᱤᱥᱟᱹ ᱦᱮᱡᱟᱫ ᱠᱤᱱ, ᱥᱟᱠᱟᱢ ᱛᱤᱠᱤᱱ ᱵᱮᱸᱫᱮᱧ ᱜᱚᱫ ᱮᱱ, ᱟᱢ ᱦᱚᱸᱢ ᱥᱮᱴᱮᱨᱮᱱ᱾ ᱟᱫᱚ ᱯᱤᱞᱪᱩ ᱛᱤᱠᱤᱱ ᱢᱟ ᱵᱩᱭᱞᱟᱹᱝ ᱜᱮᱠᱤᱱ ᱛᱟᱦᱮᱸ ᱠᱟᱱ ᱛᱟᱦᱮᱱᱚᱜ, ᱮᱱᱠᱷᱟᱱ ᱩᱱᱠᱤᱱ ᱟᱹᱠᱤᱱᱟᱜ ᱚᱱᱟ ᱞᱟᱡᱟᱣ ᱫᱟᱯᱟᱞ ᱞᱟᱹᱜᱤᱫ ᱛᱮ ᱫᱤᱥᱟᱹ ᱦᱮᱡᱟᱫ ᱠᱤᱱᱟ, ᱡᱟᱦᱟᱸ ᱠᱷᱟᱹᱛᱤᱨ ᱛᱮ ᱩᱱᱠᱤᱱ ᱫᱚ ᱥᱟᱠᱟᱢ ᱛᱤᱠᱤᱱ ᱵᱮᱸᱫᱮᱧ ᱜᱚᱫ ᱮᱱᱟ᱾ ᱤᱱᱟᱹ ᱚᱠᱛᱚ ᱨᱮᱜᱮ ᱫᱷᱚᱨᱢᱚ ᱦᱚᱸᱭ ᱥᱮᱴᱮᱨᱮᱱᱟ᱾ ᱯᱤᱞᱪᱩ ᱛᱤᱠᱤᱱ ᱦᱚᱸ ᱚᱱᱠᱟ ᱠᱤᱱ ᱵᱮᱸᱫᱮᱧ ᱜᱟᱱ ᱟᱠᱟᱱ, ᱚᱱᱟ ᱧᱮᱞᱛᱮ ᱨᱟᱹᱥᱠᱟᱹ ᱥᱟᱛᱞᱟᱜ ᱟᱢᱮᱢ ᱛᱷᱩᱢᱟᱫ ᱠᱤᱱ᱾ ᱮᱱᱠᱷᱟᱱ ᱯᱤᱞᱪᱩ ᱛᱤᱠᱤᱱ ᱛᱤᱱ ᱡᱚᱦᱚᱜ ᱥᱟᱠᱟᱢ ᱛᱮᱠᱤᱱ ᱵᱮᱸᱫᱮᱧ ᱜᱟᱱ ᱟᱠᱟᱱᱟ ᱢᱮᱱᱛᱮ ᱫᱷᱚᱨᱢᱚᱭ ᱧᱮᱞ ᱠᱮᱫ ᱠᱤᱱᱟ, ᱫᱷᱚᱨᱢᱚ ᱫᱚ ᱩᱱᱠᱤᱱ ᱧᱮᱞ ᱠᱟᱛᱮ ᱟᱹᱰᱤ ᱨᱟᱹᱥᱠᱟᱹᱭᱮᱱᱟᱭ ᱟᱨ ᱨᱟᱹᱥᱠᱟᱹ ᱥᱟᱛᱞᱟᱜ ᱫᱷᱚᱨᱢᱚ ᱫᱚ ᱩᱱᱠᱤᱱᱮ ᱛᱷᱩᱢᱟᱫ ᱠᱤᱱᱟ᱾ ᱵᱟᱹᱞᱤᱧ ᱜᱟᱱ ᱟᱠᱟᱫᱼᱟ ᱟᱵᱟ ᱚᱱᱠᱟ ᱢᱮᱱᱟᱛᱮ ᱯᱤᱞᱪᱩ ᱛᱤᱠᱤᱱ ᱵᱚᱛᱚᱨ ᱥᱟᱛᱞᱟᱜ ᱟᱢᱠᱤᱱ ᱜᱚᱰᱟᱫ ᱢᱮ᱾ ᱟᱫᱚ ᱯᱤᱞᱪᱩ ᱛᱤᱠᱤᱱ ᱫᱚ ᱵᱟᱹᱞᱤᱧ ᱜᱟᱱ ᱟᱠᱟᱫᱼᱟ ᱚᱱᱠᱟ ᱠᱤᱱ ᱢᱮᱱᱮᱫ ᱥᱟᱶᱛᱮ ᱟᱫᱚ ᱫᱷᱚᱨᱢᱚ ᱠᱤᱱ ᱜᱚᱰ ᱟᱫᱮᱭᱟ, ᱵᱚᱛᱚᱨ ᱥᱟᱛᱞᱟᱜ ᱫᱷᱚᱨᱢᱚ ᱠᱤᱱ ᱜᱚᱰ ᱟᱫᱮᱭᱟ᱾ ᱜᱟᱱ ᱟᱠᱟᱫ ᱜᱮᱭᱟ ᱵᱤᱱ ᱫᱩᱞᱟᱹᱲ, ᱟᱞᱚ ᱵᱤᱱ ᱵᱚᱨᱟ, ᱡᱩᱨᱤ ᱡᱚᱛᱟ ᱜᱮ ᱛᱟᱦᱮᱱ ᱵᱤᱱ ᱟᱢᱮᱢ ᱢᱮᱛᱟᱫ ᱠᱤᱱ᱾ ᱟᱫᱚ ᱫᱷᱚᱨᱢᱚᱭ ᱢᱮᱱᱮᱜᱼᱟ ᱡᱮ ᱵᱟᱝᱟ, ᱜᱟᱱ ᱟᱠᱟᱫ ᱜᱮᱭᱟ ᱵᱤᱱ, ᱟᱞᱚ ᱵᱤᱱ ᱵᱚᱛᱚᱨᱚᱜᱼᱟ, ᱱᱚᱝᱠᱟ ᱜᱮ ᱟᱹᱵᱤᱱ ᱫᱚ ᱡᱩᱨᱤ ᱡᱚᱛᱟ ᱜᱮ ᱛᱟᱦᱮᱱ ᱵᱤᱱ᱾ ᱱᱟᱯᱟᱭ ᱛᱮᱢᱟ ᱦᱚᱯᱚᱱ ᱡᱚᱝ ᱵᱤᱱ, ᱢᱟᱹᱱᱢᱤ ᱵᱟᱹᱲ ᱠᱚ ᱵᱤᱱ, ᱚᱱᱠᱟ ᱛᱷᱩᱢ ᱟᱛᱮ ᱟᱫᱚ ᱟᱢ ᱫᱚᱢ ᱪᱟᱞᱟᱣᱮᱱ᱾ ᱟᱫᱚ ᱫᱷᱚᱨᱢᱚ ᱫᱚᱭ ᱢᱮᱛᱟ ᱠᱤᱱ ᱠᱟᱱᱟ, ᱱᱟᱯᱟᱭ ᱛᱮᱜᱮ ᱢᱟ ᱦᱚᱱ ᱦᱚᱯᱚᱱ ᱡᱚᱝ ᱵᱤᱱ ᱟᱨ ᱢᱟᱹᱱᱢᱤ ᱠᱚ ᱵᱟᱹᱲ ᱠᱚ ᱵᱤᱱ, ᱱᱚᱝᱠᱟ ᱛᱷᱩᱢ ᱠᱟᱛᱮ ᱟᱫᱚ ᱫᱷᱚᱨᱢᱚ ᱫᱚᱭ ᱪᱟᱞᱟᱣᱮᱱᱟ᱾ ᱯᱤᱞᱪᱩ ᱛᱤᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱠᱤᱱ ᱛᱟᱦᱮᱸᱭᱮᱱ ᱚᱸᱰᱮ ᱫᱩᱯᱩᱞᱟᱹᱲ ᱟᱛᱮ᱾ ᱟᱫᱚ ᱫᱷᱚᱨᱢᱚ ᱱᱚᱝᱠᱟᱭ ᱢᱮᱱ ᱦᱚᱴᱚᱣᱟᱫ ᱠᱤᱱ ᱠᱷᱟᱱ, ᱛᱷᱩᱢ ᱦᱚᱴᱚᱣᱟᱫ ᱠᱤᱱ ᱠᱷᱟᱱ, ᱯᱤᱞᱪᱩ ᱛᱤᱠᱤᱱ ᱫᱚ ᱛᱟᱭᱚᱢ ᱫᱚ ᱡᱩᱨᱤ ᱡᱚᱛᱟ ᱜᱮ ᱢᱟᱭᱟ ᱛᱚᱯᱚᱞ ᱟᱛᱮ ᱟᱹᱰᱤ ᱱᱟᱯᱟᱭ ᱛᱮᱜᱮ ᱟᱨ ᱫᱩᱯᱩᱞᱟᱹᱲ ᱟᱛᱮ ᱚᱸᱰᱮ ᱠᱤᱱ ᱛᱟᱦᱮᱸᱭᱮᱱᱟ᱾ ᱱᱚᱣᱟ ᱛᱮᱦᱮᱧ ᱢᱤᱫᱴᱟᱝ ᱡᱚᱠᱷᱮᱡ ᱤᱧ ᱞᱟᱹᱭ ᱯᱩᱨᱟᱹᱣᱟᱫ ᱵᱚᱱᱟ ᱱᱚᱰᱮ, ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱡᱚᱠᱷᱮᱡ᱾ ᱱᱤᱭᱟᱹ ᱛᱟᱭᱚᱢ ᱟᱨᱦᱚᱸ ᱵᱚᱱ ᱧᱮᱞᱟ ᱱᱟᱦᱟᱜ ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱟᱫ ᱠᱮᱫ ᱡᱚᱠᱷᱮᱡ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾